ᱟᱨ ᱮᱴᱟᱜ ᱤᱥᱨᱟᱭᱮᱞ ᱠᱚ ᱵᱚᱞᱚ ᱞᱮᱱ ᱜᱮᱭᱟ, ᱩᱱᱠᱩ ᱨᱮᱱ ᱦᱚᱯᱚᱱ ᱠᱚᱠᱚ ᱵᱚᱞᱚᱭᱮᱱᱟ, ᱚᱠᱚᱭ ᱫᱚ 40 ᱵᱚᱪᱷᱚᱨ ᱫᱤᱱ ᱨᱮ ᱰᱟᱦᱟᱨ ᱨᱮ ᱚᱠᱚᱭ ᱫᱚᱠᱚ ᱜᱤᱫᱟᱹᱨ ᱯᱤᱫᱟᱹᱨᱟ ᱛᱟᱦᱮᱸᱫ, ᱜᱤᱫᱽᱨᱟᱹ ᱠᱚᱠᱚ ᱦᱩᱭᱮᱱᱟ, ᱩᱱᱠᱩ ᱠᱚ ᱵᱚᱞᱚ ᱞᱮᱱᱟ᱾ ᱢᱮᱱᱠᱷᱟᱱ ᱢᱤᱥᱚᱨ ᱫᱤᱥᱚᱢ ᱠᱷᱚᱱ ᱩᱰᱩᱠ ᱠᱚᱫᱚ ᱮᱠᱮᱱ ᱵᱟᱨ ᱦᱚᱲ ᱜᱮᱠᱤᱱ ᱵᱚᱞᱚ ᱞᱮᱱᱟ᱾ ᱵᱩᱡᱷᱟᱹᱣ ᱫᱟᱯᱮ ᱫᱩᱞᱟᱹᱲᱤᱭᱟᱹ? ᱵᱩᱡᱷᱟᱹᱣ ᱫᱟᱯᱮ? ᱪᱮᱫᱟᱜ ᱵᱟᱠᱚ ᱵᱚᱞᱚ ᱞᱮᱱᱟ? ᱵᱟᱠᱚ᱾ ᱦᱟᱞᱮᱞᱩᱭᱟ, ᱦᱟᱞᱮᱞᱩᱭᱟ᱾ ᱤᱧᱤᱧ ᱵᱟᱰᱟᱭᱟ, ᱢᱤᱫ ᱵᱟᱨ ᱦᱚᱲ ᱯᱮ ᱵᱟᱰᱟᱭᱟ, ᱢᱤᱫ ᱵᱟᱨ ᱦᱚᱲ ᱫᱚ ᱵᱟᱝ, ᱟᱭᱢᱟ ᱦᱚᱲ ᱯᱮ ᱵᱟᱰᱟᱭᱟ᱾ ᱚᱠᱚᱭ ᱦᱚᱲ ᱢᱤᱫ ᱫᱷᱟᱣ ᱟᱛᱢᱤᱠ ᱠᱷᱚᱱᱮ ᱧᱩᱨᱦᱟᱹ ᱞᱮᱱᱠᱷᱟᱱ ᱟᱨ ᱨᱟᱠᱟᱵ ᱨᱩᱣᱟᱹᱲᱚᱜ ᱛᱤᱱᱟᱹᱜ ᱦᱟᱨᱚᱱ ᱠᱟᱱᱟ, ᱩᱱᱤ ᱦᱚᱲᱮ ᱧᱩᱨᱦᱟᱹ ᱠᱟᱛᱮ ᱚᱠᱚᱭ ᱵᱟᱭ ᱨᱟᱠᱟᱵ ᱫᱟᱲᱮ ᱠᱟᱜ, ᱩᱱᱤ ᱦᱚᱲ ᱜᱮ ᱵᱟᱰᱟᱭᱟ ᱪᱮᱫ ᱡᱤᱱᱤᱥ ᱠᱟᱱᱟ ᱱᱚᱣᱟ ᱫᱚ᱾ ᱪᱮᱫ ᱡᱤᱱᱤᱥ ᱠᱟᱱᱟ ᱱᱚᱣᱟ ᱡᱤᱱᱤᱥ ᱫᱚ? ᱦᱟᱞᱮᱞᱩᱭᱟ᱾ ᱪᱮᱫ ᱡᱤᱱᱤᱥ ᱠᱟᱱᱟ? ᱛᱟᱭᱱᱚᱢ ᱛᱮ ᱨᱟᱠᱟᱵ ᱢᱟ ᱵᱟᱢ ᱫᱟᱲᱮᱭᱟᱜ, ᱟᱹᱰᱤ ᱦᱟᱨᱚᱱ ᱜᱮᱭᱟ᱾ ᱟᱢ ᱫᱚᱯᱮ ᱵᱟᱰᱟᱭᱟ, ᱟᱹᱰᱤ ᱦᱟᱦᱟᱲᱟ ᱦᱚᱲ ᱠᱟᱱᱟ᱾ ᱫᱤᱱᱟᱹᱢ ᱦᱤᱞᱳᱜ ᱟᱢ ᱫᱚ ᱩᱞᱴᱟᱹᱣ ᱛᱮᱢ ᱛᱟᱲᱟᱢᱟ᱾ ᱫᱤᱱᱟᱹᱢ ᱦᱤᱞᱳᱜ ᱩᱞᱴᱟᱹᱣ ᱛᱮᱢ ᱛᱟᱲᱟᱢᱟ᱾ ᱵᱤᱨᱤᱫ ᱮᱢ ᱩᱞᱴᱟᱹᱣ ᱛᱮᱢ ᱛᱟᱲᱟᱢᱟ, ᱵᱤᱞᱤ ᱮᱢ ᱩᱞᱴᱟᱹᱣ ᱛᱮᱢ ᱫᱟᱹᱲᱟ᱾ ᱪᱤᱠᱟᱹᱭᱟᱢ? ᱩᱞᱴᱟᱹᱣ ᱛᱮᱢ ᱛᱟᱲᱟᱢᱟ ᱟᱨ ᱩᱞᱴᱟᱹᱣ ᱛᱮᱢ ᱫᱟᱹᱲᱟ᱾ ᱩᱞᱴᱟᱹᱣ ᱛᱮᱢ ᱛᱟᱲᱟᱢ ᱟᱨ ᱩᱞᱴᱟᱹᱣ ᱛᱮᱢ ᱫᱟᱹᱲ ᱞᱮᱠᱷᱟᱱ ᱵᱟᱲᱟᱭ ᱜᱮᱭᱟ ᱪᱮᱫ ᱦᱩᱭᱩᱜᱼᱟ? ᱠᱷᱟᱹᱞᱤᱢ ᱵᱷᱤᱸᱫᱟᱹᱲᱟ᱾ ᱠᱷᱟᱹᱞᱤᱢ ᱵᱷᱤᱸᱫᱟᱹᱲᱟ, ᱠᱷᱟᱹᱞᱤ ᱵᱚᱦᱚᱜ ᱜᱮ ᱛᱟᱣᱟᱜᱚᱜ ᱛᱟᱢᱟ᱾ ᱠᱷᱟᱹᱞᱤ ᱟᱫᱚ ᱛᱟᱭᱚᱢ ᱛᱮ ᱯᱟᱥᱯᱳᱨᱴ ᱠᱷᱚᱱ ᱦᱟᱱᱠᱟ ᱛᱮᱢ ᱵᱷᱤᱸᱫᱟᱹᱲ ᱠᱟᱱᱟ, ᱞᱟᱦᱟ ᱥᱮᱫ ᱠᱷᱚᱱ ᱰᱷᱟᱠᱟ ᱢᱮᱭᱟ, ᱚᱱᱟ ᱰᱷᱟᱠᱟ ᱵᱷᱤᱸᱫᱟᱹᱲ ᱢᱮᱭᱟ, ᱮᱱ ᱦᱚᱸ ᱵᱟᱝ ᱦᱩᱭᱩᱜᱼᱟ᱾ ᱰᱷᱟᱠᱟ ᱛᱩᱯᱩᱫ ᱢᱮ ᱨᱮᱦᱚᱸ, ᱰᱷᱟᱠᱟ ᱵᱷᱤᱸᱫᱟᱹᱲ ᱢᱮ ᱨᱮᱦᱚᱸ ᱵᱟᱝ ᱦᱩᱭᱩᱜᱼᱟ᱾ ᱠᱮᱴᱮᱡ ᱱᱟ ᱵᱷᱤᱸᱫᱟᱹᱲ ᱵᱷᱤᱸᱫᱟᱹᱲ ᱛᱮ᱾ ᱵᱩᱡᱷᱟᱹᱣ? ᱫᱩᱞᱟᱹᱲ ᱨᱮ ᱨᱚᱲ ᱨᱮᱭᱟᱜ ᱢᱚᱛᱞᱚᱵ ᱫᱚ ᱱᱚᱣᱟ ᱠᱟᱱᱟ᱾ ᱟᱵᱚᱣᱟᱜ ᱤᱪᱪᱷᱟ ᱥᱟᱱᱟ ᱡᱟᱹᱨᱩᱲᱟ ᱟᱨ ᱯᱨᱚᱵᱷᱩ ᱫᱚ ᱟᱵᱚ ᱜᱚᱲᱚ᱾ ᱟᱹᱰᱤ ᱦᱟᱢᱟᱞ ᱜᱮᱭᱟ, ᱟᱹᱰᱤ ᱦᱟᱨᱚᱱ ᱜᱮᱭᱟ ᱟᱢ ᱵᱚᱫᱚᱞᱚᱜ᱾ ᱵᱟᱢ ᱦᱩᱭ ᱫᱟᱲᱮᱭᱟᱜᱼᱟ, ᱟᱢ ᱯᱷᱮᱨᱟᱣ ᱵᱟᱢ ᱵᱚᱫᱚᱞ ᱫᱟᱲᱮᱭᱟᱜᱼᱟ᱾ ᱢᱮᱱᱠᱷᱟᱱ ᱢᱤᱫᱴᱮᱡ ᱫᱤᱥᱟᱹᱭ ᱢᱮ, ᱩᱱᱤ ᱤᱥᱥᱚᱨ ᱫᱚ ᱡᱚᱛᱚ ᱞᱟᱹᱴᱩ ᱞᱟᱹᱴᱩᱣᱟᱜ ᱠᱷᱚᱱᱮ ᱢᱟᱨᱟᱝ ᱜᱮᱭᱟ᱾ ᱚᱠᱟᱴᱟᱜ ᱟᱢ ᱦᱚᱛᱮᱛᱮ ᱵᱟᱢ ᱫᱟᱲᱮᱭᱟᱜ, ᱚᱱᱟ ᱩᱱᱤ ᱦᱚᱛᱮᱛᱮ ᱦᱩᱭ ᱫᱟᱲᱮᱭᱟᱜᱼᱟ᱾ ᱟᱨ ᱩᱱᱤ ᱫᱚ ᱦᱟᱢᱮᱥᱟ ᱨᱮᱰᱤ ᱜᱮ ᱢᱮᱱᱟᱭᱟ, ᱩᱱᱤ ᱫᱚ ᱦᱟᱢᱮᱥᱟ ᱛᱟᱭᱟᱨ ᱜᱮ ᱢᱮᱱᱟᱭᱟ, ᱩᱱᱤ ᱫᱚ ᱦᱟᱢᱮᱥᱟ ᱟᱢ ᱞᱟᱹᱜᱤᱫ ᱛᱮ ᱢᱮᱱᱟᱭᱟ᱾ ᱟᱨ ᱟᱢ ᱨᱮ ᱫᱟᱭᱟ ᱢᱮᱱᱟᱜ ᱛᱟᱭᱟ, ᱱᱤᱛ ᱫᱷᱟᱹᱵᱤᱡ ᱡᱤᱣᱮᱫ ᱢᱮᱱᱟᱜ ᱛᱟᱭᱟ, ᱟᱢ ᱨᱮ ᱫᱟᱭᱟ ᱢᱮᱱᱟᱜ ᱛᱟᱭᱟ, ᱡᱮᱢᱚᱱ ᱟᱢᱮ ᱜᱚᱲᱚᱣᱟᱢ, ᱡᱮᱢᱚᱱ ᱟᱢᱮᱢ ᱡᱤᱛᱟᱹᱣ ᱟᱨ ᱡᱮᱢᱚᱱ ᱟᱢᱮᱢ ᱯᱟᱨᱚᱢ ᱫᱟᱲᱮᱭᱟᱜ᱾ ᱦᱟᱞᱮᱞᱩᱭᱟ᱾ ᱟᱨ ᱟᱢᱮᱢ ᱯᱟᱨᱚᱢ ᱫᱟᱲᱮᱭᱟᱜᱼᱟ, ᱟᱢᱮᱢ ᱯᱟᱨᱚᱢ ᱫᱟᱲᱮᱭᱟᱜᱼᱟ, ᱡᱚᱛᱚ ᱦᱚᱲ ᱟᱢᱮᱢ ᱡᱤᱛᱟᱹᱣ ᱫᱟᱲᱮᱭᱟᱜᱼᱟ᱾ ᱮᱱᱟᱝ ᱞᱟᱹᱭᱟᱫ ᱵᱚᱱ ᱛᱟᱦᱮᱸᱱᱟ, ᱠᱟᱱᱟᱱ ᱫᱤᱥᱚᱢ ᱨᱮᱭᱟᱜ ᱡᱟᱨᱱᱤ ᱨᱮ, ᱠᱟᱱᱟᱱ ᱫᱤᱥᱚᱢ ᱨᱮ ᱠᱚ ᱪᱟᱞᱟᱜ ᱠᱟᱱ ᱛᱟᱦᱮᱸ ᱚᱠᱛᱮ ᱨᱮ, ᱩᱱᱠᱩᱣᱟᱜ ᱥᱮᱸᱰᱮᱞ ᱢᱤᱫ ᱫᱷᱟᱣ ᱵᱟᱝ ᱛᱚᱯᱟᱜ ᱞᱮᱱ ᱛᱟᱠᱚᱣᱟ, ᱥᱮᱸᱰᱮᱞ ᱵᱟᱝ ᱠᱷᱚᱭ ᱞᱮᱱ ᱛᱟᱠᱚᱣᱟ, ᱟᱨ ᱠᱤᱪᱨᱤᱡ ᱵᱟᱝ ᱢᱟᱹᱭᱞᱟᱹ ᱞᱮᱱ ᱛᱟᱠᱚᱣᱟ, ᱠᱤᱪᱨᱤᱡ ᱵᱟᱝ ᱢᱟᱨᱮ ᱞᱮᱱ ᱛᱟᱠᱚᱣᱟ᱾ ᱚᱱᱟ ᱨᱮᱭᱟᱜ ᱵᱷᱮᱫ ᱪᱮᱫ ᱠᱟᱱᱟ ᱵᱟᱰᱟᱭ ᱛᱮᱦᱮᱧ ᱟᱵᱚ ᱞᱟᱹᱜᱤᱫ ᱵᱟᱰᱟᱭ? ᱛᱮᱦᱮᱧ ᱦᱚᱸ ᱟᱵᱚ ᱦᱚᱸ ᱠᱟᱱᱟᱱ ᱫᱤᱥᱚᱢ ᱨᱮᱭᱟᱜ ᱦᱚᱨ ᱨᱮ ᱢᱮᱱᱟᱜ ᱵᱚᱱᱟ ᱥᱮ ᱵᱟᱝ? ᱢᱮᱱᱟᱜ ᱵᱚᱱᱟ᱾ ᱛᱟᱨ ᱢᱟᱱᱮ ᱟᱵᱚᱣᱟᱜ ᱠᱤᱪᱨᱤᱡ ᱦᱚᱸ ᱪᱤᱠᱟ ᱵᱟᱝ ᱢᱟᱹᱭᱞᱟᱹ, ᱵᱟᱝ ᱚᱲᱮᱡ, ᱥᱮᱸᱰᱮᱞ ᱡᱩᱛᱟᱹ ᱦᱚᱸ ᱵᱟᱝ ᱛᱚᱯᱟᱜ ᱩᱛᱟᱹᱨ᱾ ᱛᱟᱨ ᱢᱟᱱᱮ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱛᱟᱨ ᱢᱟᱱᱮ ᱟᱵᱚ ᱡᱚᱛᱚᱣᱟᱜ, ᱟᱵᱚᱣᱟᱜ ᱠᱤᱪᱨᱤᱡ ᱠᱟᱱ, ᱟᱵᱚᱣᱟᱜ ᱪᱟᱹᱴᱠᱤ ᱠᱟᱱ, ᱚᱠᱚᱭ ᱠᱚ ᱪᱟᱹᱴᱠᱤ ᱠᱚ ᱵᱟᱯᱮ ᱦᱚᱨᱚᱜ ᱵᱟᱲᱟᱭᱮᱫ ᱛᱟᱦᱮᱸ ᱞᱟᱦᱟ, ᱢᱤᱥᱚᱨ ᱫᱤᱥᱚᱢ ᱨᱮ ᱛᱟᱦᱮᱸ ᱠᱟᱱ, ᱱᱮᱛᱟᱨ ᱯᱮ ᱦᱚᱨᱚᱜ ᱮᱫᱟ ᱥᱮ ᱵᱟᱝ? ᱮᱠᱮᱱ ᱡᱟᱸᱜᱟ ᱛᱮᱜᱮ ᱯᱮ ᱜᱚᱴᱟ ᱵᱟᱡᱟᱨ ᱯᱮ ᱫᱟᱬᱟᱭᱮᱫ ᱛᱟᱦᱮᱸ ᱥᱮ ᱵᱟᱝ? ᱟᱭᱢᱟ ᱦᱚᱲ᱾ ᱱᱤᱛᱚᱜ ᱡᱚᱛᱚ ᱦᱚᱲᱟᱜ ᱪᱟᱹᱴᱠᱤ ᱨᱮ, ᱡᱚᱛᱚ ᱦᱚᱲᱟᱜ ᱪᱟᱹᱴᱠᱤ ᱢᱮᱱᱟᱜᱼᱟ, ᱡᱚᱛᱚ ᱦᱚᱲᱟᱜ ᱡᱟᱸᱜᱟ ᱨᱮ ᱪᱟᱹᱴᱠᱤ ᱢᱮᱱᱟᱜᱼᱟ ᱥᱮ ᱵᱟᱝ? ᱡᱟᱦᱟᱸᱭ ᱮᱠᱮᱱ ᱡᱟᱸᱜᱟ ᱛᱮᱯᱮ ᱦᱮᱡ ᱠᱟᱱᱟ? ᱦᱮᱸ? ᱵᱟᱯᱮ ᱦᱮᱡ ᱠᱟᱱ ᱠᱷᱟᱱ ᱠᱤᱨᱤᱧ ᱯᱮ, ᱢᱤᱫ ᱦᱚᱲ ᱞᱟᱹᱭ ᱧᱟᱢ ᱠᱟᱱᱟ᱾ ᱱᱤᱛᱚᱜ ᱚᱠᱚᱭ ᱦᱚᱸ ᱯᱟᱥᱮᱡ ᱮᱠᱮᱱ ᱡᱟᱸᱜᱟ ᱛᱮ ᱵᱟᱵᱚᱱ ᱦᱤᱡᱩᱜ ᱠᱟᱱᱟ, ᱡᱚᱛᱚ ᱦᱚᱲ ᱴᱷᱮᱱ ᱪᱟᱹᱴᱠᱤ ᱢᱮᱱᱟᱜᱼᱟ᱾ ᱟᱨ ᱡᱟᱦᱟᱸᱭ ᱚᱲᱮᱡ ᱚᱲᱮᱡ ᱠᱤᱪᱨᱤᱡ ᱯᱮ ᱦᱚᱨᱚᱜ ᱟᱹᱜᱩ ᱠᱟᱜᱼᱟ, ᱦᱮᱸ? ᱡᱟᱦᱟᱸᱭ ᱢᱮᱱᱟᱜᱼᱟ ᱡᱟᱹᱠᱤᱴ ᱚᱲᱮᱡ, ᱡᱟᱦᱟᱸ ᱴᱷᱮᱡ ᱚᱲᱮᱡ ᱵᱷᱩᱜᱟᱹᱜ ᱢᱮᱱᱟᱜᱼᱟ, ᱢᱮᱱᱟᱜᱼᱟ? ᱥᱮ ᱞᱟᱡᱟᱣ ᱛᱮᱯᱮ ᱞᱟᱹᱭ ᱫᱟ? ᱧᱮᱞ ᱠᱟᱜ ᱯᱮ ᱥᱮ ᱪᱮᱫ? ᱧᱮᱞ ᱠᱟᱜ ᱛᱟᱦᱮᱸᱫ, ᱞᱟᱦᱟᱛᱮᱧ ᱧᱮᱞ ᱠᱟᱜ ᱛᱟᱦᱮᱸᱫ, ᱚᱲᱮᱡ ᱚᱲᱮᱡ ᱟᱜ ᱯᱮ ᱦᱚᱨᱚᱜ ᱟᱹᱜᱩᱭᱮᱫ ᱛᱟᱦᱮᱸᱫ, ᱱᱤᱛᱚᱜ ᱫᱚ ᱡᱚᱛᱚ ᱦᱚᱲᱟᱜ ᱱᱟᱣᱟ ᱠᱟᱱᱟ ᱱᱤᱛᱚᱜ᱾ ᱦᱟᱞᱮᱞᱩᱭᱟ᱾ ᱡᱚᱛᱚ ᱦᱚᱲᱟᱜ ᱱᱟᱣᱟ ᱠᱟᱱᱟ, ᱡᱚᱛᱚ ᱦᱚᱲ ᱚᱲᱮᱡ ᱟᱜ ᱵᱚᱱ ᱦᱚᱨᱚᱜ ᱟᱹᱜᱩᱭᱮᱫᱟ᱾ ᱟᱨ ᱮᱱᱠᱟ ᱜᱮᱵᱚᱱ ᱛᱟᱦᱮᱱ ᱠᱟᱱᱟ᱾ ᱟᱨ ᱡᱚᱛᱚ ᱦᱚᱲ ᱵᱚᱱ ᱡᱚᱢ ᱫᱟ, ᱯᱟᱥᱮᱡ ᱨᱮᱸᱜᱮᱡ ᱛᱮ ᱚᱠᱚᱭ ᱦᱚᱸ ᱵᱟᱵᱚᱱ ᱛᱟᱦᱮᱱ ᱠᱟᱱᱟ᱾ ᱛᱚᱵᱮ ᱧᱮᱞ ᱢᱮ, ᱩᱱᱤ ᱤᱥᱚᱨ ᱵᱟᱵᱟ ᱟᱵᱚᱣᱟᱜ ᱫᱚ ᱯᱩᱨᱟᱹᱜ ᱠᱟᱱᱟ ᱥᱮ ᱵᱟᱝ ᱟᱵᱚ ᱴᱷᱮᱱ? ᱟᱨ ᱩᱱ ᱚᱠᱛᱮ ᱨᱮ ᱦᱟᱦᱟᱲᱟ ᱠᱟᱹᱢᱤ ᱦᱩᱭᱩᱜ ᱠᱟᱱ ᱛᱟᱦᱮᱸᱱᱟ, ᱱᱤᱛ ᱦᱚᱸ ᱦᱟᱦᱟᱲᱟ ᱠᱟᱹᱢᱤ ᱦᱩᱭᱩᱜᱚᱜ ᱠᱟᱱᱟ᱾ ᱟᱫᱚ ᱱᱚᱣᱟ ᱨᱮᱭᱟᱜ ᱢᱚᱛᱞᱚᱵ ᱫᱚ ᱱᱚᱣᱟ ᱫᱚ ᱵᱟᱝ ᱠᱟᱱᱟ, ᱦᱟᱦᱟᱲᱟ ᱠᱟᱹᱢᱤ ᱦᱩᱭᱱᱟ, ᱡᱚᱢ ᱧᱩᱧ ᱧᱟᱢ ᱫᱟ, ᱠᱤᱪᱨᱤᱡ ᱱᱟᱣᱟᱱᱟᱜ ᱤᱧ ᱦᱚᱨᱚᱜ ᱫᱟ, ᱪᱟᱹᱠᱨᱤ ᱦᱚᱸ ᱢᱮᱱᱟᱜ ᱛᱤᱧᱟᱹ, ᱜᱟᱹᱰᱤ ᱦᱚᱸ ᱢᱮᱱᱟᱜ ᱛᱤᱧᱟᱹ, ᱥᱟᱭᱠᱮᱞ ᱦᱚᱸ ᱢᱮᱱᱟᱜ ᱛᱤᱧᱟᱹ, ᱢᱳᱵᱟᱭᱤᱞ ᱦᱚᱸ ᱢᱮᱱᱟᱜ ᱛᱤᱧᱟᱹ, ᱤᱥᱚᱨ ᱵᱟᱵᱟ ᱜᱷᱚᱨ ᱠᱟᱹᱣᱫᱤᱧᱟ, ᱦᱟᱦᱟᱲᱟᱭ ᱠᱟᱹᱢᱤᱭᱮᱫᱟ᱾ ᱚᱱᱟ ᱨᱮᱭᱟᱜ ᱢᱚᱛᱞᱚᱵ ᱫᱚ ᱵᱟᱝ ᱠᱟᱱᱟ ᱥᱮᱨᱢᱟ ᱪᱟᱞᱟᱜ ᱫᱚ ᱤᱠᱷᱟᱹᱱ᱾ ᱱᱚᱰᱮ ᱟᱵᱚᱭ ᱮᱢᱟᱵᱚᱱ ᱫᱚ ᱟᱭᱟᱜ ᱜᱚᱜ ᱟᱜ ᱠᱟᱱᱟ᱾ ᱠᱟᱱᱟᱱ ᱫᱤᱥᱚᱢ ᱪᱟᱞᱟᱜ ᱚᱠᱛᱮ ᱨᱮ ᱦᱚᱨ ᱨᱮ ᱤᱥᱚᱨ ᱵᱟᱵᱟ ᱮᱢ ᱦᱚᱴᱚᱣᱟᱜ ᱠᱚᱣᱟᱭ᱾ ᱟᱨ ᱧᱮᱞ ᱦᱚᱪᱚᱭᱮᱫ ᱠᱚ ᱠᱟᱱᱟ, ᱤᱧ ᱫᱚ ᱟᱯᱮᱧ ᱫᱩᱞᱟᱹᱲᱮᱫ ᱯᱮ, ᱤᱧ ᱫᱚ ᱟᱯᱮ ᱥᱟᱶᱛᱮ ᱢᱤᱱᱟᱹᱧᱟ᱾ ᱢᱮᱱᱠᱷᱟᱱ ᱤᱧ ᱫᱚ ᱥᱟᱱᱟᱭᱤᱫᱤᱧ ᱠᱟᱱᱟ, ᱚᱠᱟᱴᱟᱜ ᱟᱢ ᱴᱷᱮᱱ ᱢᱮᱱᱟᱜ ᱡᱤᱭᱚᱱ, ᱚᱱᱟ ᱫᱚ ᱡᱮᱢᱚᱱ ᱵᱚᱫᱚᱞᱚᱜ ᱛᱟᱢ, ᱡᱮᱢᱚᱱ ᱦᱟᱸᱰᱮ ᱫᱚ ᱟᱞᱚ ᱥᱮᱴᱮᱨᱚᱜ᱾ ᱟᱨ ᱚᱱᱟ ᱫᱚ ᱟᱵᱚ ᱵᱚᱫᱚᱞ ᱦᱩᱭᱩᱜ ᱛᱟᱵᱚᱱᱟ᱾ ᱟᱵᱚ ᱫᱚ ᱵᱚᱫᱚᱞᱚᱜ ᱦᱩᱭᱩᱜᱼᱟ᱾ ᱟᱫᱚ ᱟᱵᱚ ᱴᱷᱮᱱ ᱦᱟᱦᱟᱲᱟ ᱠᱟᱹᱢᱤ ᱦᱩᱭ ᱫᱟᱲᱮᱭᱟᱜᱼᱟ, ᱡᱟᱦᱟᱱᱟᱜ ᱦᱩᱭ ᱫᱟᱲᱮᱭᱟᱜᱼᱟ, ᱢᱮᱱᱠᱷᱟᱱ ᱵᱚᱫᱚᱞᱚᱜ ᱦᱚᱸ ᱦᱤᱡᱩᱜᱼᱟ᱾ ᱦᱟᱦᱟᱲᱟ ᱠᱟᱹᱢᱤ ᱫᱚ ᱤᱥᱚᱨ ᱥᱮᱫ ᱠᱷᱚᱱ ᱟᱡ ᱦᱚᱛᱮ ᱛᱮ ᱚᱱᱟ ᱦᱩᱭᱩᱜᱚᱜᱼᱟ᱾ ᱟᱢ ᱠᱩᱞᱟᱹᱣ ᱡᱩᱲᱟᱹᱣ ᱫᱚ ᱟᱡ ᱥᱮᱫ ᱛᱮ ᱩᱱᱤᱭᱟᱜ ᱦᱩᱭᱩᱜᱚᱜᱼᱟ᱾ ᱟᱵᱚ ᱠᱩᱞᱟᱹᱣ ᱟᱱᱴᱟᱣ ᱚᱱᱟ ᱨᱮᱸᱜᱮᱡ ᱛᱮ ᱵᱟᱭ ᱫᱚᱦᱚ ᱵᱚᱱᱟ᱾ ᱢᱮᱱᱠᱷᱟᱱ ᱟᱵᱚ ᱥᱮᱫ ᱠᱷᱚᱱ ᱨᱮᱭᱟᱜ ᱠᱟᱹᱢᱤ ᱫᱚ ᱠᱟᱱᱟ, ᱮ ᱯᱨᱚᱵᱷᱩ, ᱤᱧᱟᱹᱜ ᱡᱤᱭᱚᱱ ᱥᱟᱱᱟᱭᱤᱫᱤᱧ ᱠᱟᱱᱟᱧ ᱵᱚᱫᱚᱞᱚᱜᱼᱟ, ᱤᱧᱟᱹᱜ ᱨᱚᱲ ᱞᱟᱸᱫᱟᱧ ᱵᱚᱫᱚᱞᱟ, ᱠᱟᱹᱢᱤ ᱠᱚ ᱵᱮᱵᱚᱦᱟᱨ ᱠᱚᱧ ᱵᱚᱫᱚᱞ ᱤᱫᱤᱭᱟ, ᱫᱤᱱᱟᱹᱢ ᱦᱤᱞᱳᱜ ᱤᱧ ᱵᱚᱫᱚᱞ ᱤᱫᱤᱭᱟ᱾ ᱱᱚᱣᱟ ᱫᱚ ᱟᱢᱟᱜ ᱨᱮᱸᱜᱮᱡ ᱦᱩᱭᱩᱜ ᱡᱟᱹᱨᱩᱲᱟ, ᱟᱢᱟᱜ ᱤᱪᱪᱷᱟ ᱦᱩᱭᱩᱜ ᱡᱟᱹᱨᱩᱲᱟ᱾ ᱟᱨ ᱚᱱᱟ ᱨᱮ ᱟᱢ ᱵᱟᱰᱟᱭ ᱜᱮ ᱟᱢ ᱫᱚ ᱵᱟᱢ ᱫᱟᱲᱮᱭᱟᱜᱼᱟ, ᱡᱮᱢᱚᱱ ᱮᱢ ᱢᱮᱛᱟᱭᱟ, ᱮ ᱯᱨᱚᱵᱷᱩ, ᱮ ᱥᱚᱨᱚᱡᱽ, ᱢᱟ ᱜᱚᱲᱚᱣᱟᱹᱧ ᱢᱮ, ᱤᱧᱟᱹᱜ ᱡᱤᱭᱚᱱ ᱫᱚ ᱵᱚᱫᱚᱞ ᱥᱟᱱᱟᱭᱤᱫᱤᱧ ᱠᱟᱱᱟ, ᱤᱧᱟᱹᱜ ᱨᱚᱲ ᱞᱟᱸᱫᱟ ᱫᱚ, ᱵᱮᱵᱚᱦᱟᱨ ᱫᱚ, ᱪᱟᱞ ᱪᱚᱞᱚᱱ ᱫᱚ ᱵᱚᱫᱚᱞ ᱥᱟᱱᱟᱭᱤᱫᱤᱧ᱾ ᱟᱢ ᱮᱠᱟᱞ ᱛᱮ ᱚᱸᱰᱮ ᱜᱮ ᱰᱷᱤᱴ ᱜᱮᱢ ᱛᱟᱦᱮᱱ ᱠᱷᱟᱱ, ᱰᱷᱤᱴ ᱜᱮᱢ ᱛᱤᱸᱜᱩᱱ ᱠᱷᱟᱱ, ᱤᱧ ᱚᱠᱟᱴᱟᱜ ᱤᱧ ᱨᱚᱲ ᱫᱚ ᱴᱷᱤᱠ ᱜᱤᱧ ᱨᱚᱲ ᱫᱟ, ᱤᱧ ᱚᱠᱟᱴᱟᱜ ᱤᱧ ᱠᱟᱹᱢᱤ ᱫᱚ ᱴᱷᱤᱠ ᱜᱤᱧ ᱠᱟᱹᱢᱤᱭᱮᱫᱟ, ᱤᱧ ᱚᱠᱟᱴᱟᱜ ᱤᱧ ᱵᱮᱵᱚᱦᱟᱨ ᱫᱚ ᱴᱷᱤᱠ ᱜᱤᱧ ᱵᱮᱵᱚᱦᱟᱨ ᱫᱟ, ᱤᱧᱟᱹᱜ ᱪᱟᱞ ᱪᱚᱞᱚᱱ ᱚᱠᱟᱴᱟᱜ ᱪᱟᱞ ᱪᱚᱞᱚᱱ ᱠᱟᱱ ᱛᱤᱧᱟᱹ ᱚᱱᱟ ᱫᱚ ᱴᱷᱤᱠ ᱜᱤᱧ ᱪᱟᱞ ᱪᱚᱞᱚᱱ ᱫᱟ᱾ ᱤᱥᱚᱨ ᱫᱚ ᱵᱟᱢ ᱠᱩᱞᱤ ᱠᱟᱫᱮᱭᱟ ᱢᱤᱫ ᱫᱤᱱ ᱦᱚᱸ, ᱟᱢᱟᱜ ᱪᱟᱞ ᱪᱚᱞᱚᱱ, ᱟᱢᱟᱜ ᱨᱚᱲ ᱫᱚ ᱴᱷᱤᱠ ᱜᱮᱭᱟ ᱥᱮ ᱵᱟᱝ? ᱟᱢᱟᱜ ᱠᱟᱛᱷᱟ ᱛᱮ ᱡᱟᱦᱟᱸᱭ ᱟᱜᱷᱟᱛᱚᱜ ᱠᱟᱱᱟ ᱥᱮ ᱪᱮᱫ? ᱟᱢᱟᱜ ᱨᱚᱲ ᱛᱮ ᱡᱟᱦᱟᱸᱭ ᱦᱟᱹᱥᱩᱜ ᱠᱟᱱᱟ ᱥᱮ ᱪᱮᱫ? ᱟᱢᱟᱜ ᱨᱚᱲ ᱛᱮ ᱡᱟᱦᱟᱱᱟᱜ ᱠᱟᱹᱢᱤ ᱵᱟᱹᱲᱤᱡᱚᱜ ᱠᱟᱱᱟ ᱥᱮ ᱪᱮᱫ? ᱟᱢᱟᱜ ᱵᱮᱵᱚᱦᱟᱨ ᱛᱮ ᱡᱟᱦᱟᱱᱟᱜ ᱠᱟᱹᱢᱤ ᱵᱟᱹᱲᱤᱡᱚᱜ ᱠᱟᱱᱟ ᱥᱮ ᱪᱮᱫ? ᱥᱮ ᱡᱟᱦᱟᱸᱴᱟᱜ ᱞᱚᱠᱥᱟᱱ ᱦᱩᱭᱩᱜ ᱠᱟᱱᱟ ᱥᱮ ᱪᱮᱫ? ᱤᱥᱚᱨ ᱪᱮᱫ ᱮ ᱢᱮᱛᱟᱢ ᱠᱟᱱᱟ ᱟᱢᱟᱜ ᱡᱤᱭᱚᱱ ᱥᱟᱶᱛᱮ, ᱦᱮᱸ, ᱟᱢ ᱢᱮᱱᱟᱜ ᱚᱱᱟ ᱵᱟᱵᱚᱛ ᱨᱮ? ᱤᱥᱚᱨ ᱫᱩᱞᱟᱹᱲ ᱜᱮᱭᱟ, ᱟᱨ ᱯᱨᱚᱵᱷᱩ ᱫᱩᱞᱟᱹᱲᱮᱫ ᱵᱚᱱ ᱠᱟᱱᱟ᱾ ᱱᱚᱣᱟ ᱫᱚ ᱵᱟᱝ ᱠᱟᱱᱟ, ᱦᱮᱸ, ᱤᱥᱚᱨ ᱮᱫᱽᱨᱮ ᱵᱚᱱ ᱠᱟᱱ᱾ ᱟᱨ ᱱᱚᱣᱟ ᱦᱚᱸ ᱵᱟᱝ ᱠᱟᱱᱟ ᱡᱮ ᱵᱚᱞᱮ ᱤᱥᱚᱨ ᱟᱵᱚ ᱵᱟᱝ ᱡᱩᱲᱟᱭ, ᱟᱵᱚ ᱡᱩᱲᱟᱭ᱾ ᱥᱮ ᱱᱚᱣᱟ ᱦᱚᱸ ᱵᱟᱝ ᱠᱟᱱᱟ ᱨᱮ, ᱯᱟᱥᱴᱚᱨ ᱫᱚ ᱥᱮ ᱤᱧᱟᱹᱜ ᱪᱮᱫ ᱪᱚᱭ ᱵᱟᱰᱟᱭᱟ, ᱟᱨ ᱚᱱᱟᱛᱮ ᱞᱟᱜᱟᱣ ᱠᱟᱱᱟ᱾ ᱵᱟᱹᱧ, ᱚᱠᱚᱭ ᱦᱚᱸ ᱵᱟᱹᱧ ᱞᱟᱜᱟᱣ ᱯᱮ ᱠᱟᱱᱟ᱾ ᱵᱚᱨᱚᱝ ᱤᱧ ᱫᱩᱞᱟᱹᱲᱮᱫ ᱯᱮᱭᱟ, ᱡᱟᱦᱟᱸᱭ ᱡᱩᱫᱤ ᱫᱩᱞᱟᱹᱲᱮᱫ ᱯᱮ ᱠᱷᱟᱡ ᱫᱚ, ᱡᱟᱦᱟᱸ ᱫᱚ, ᱚᱱᱟ ᱫᱚ ᱚᱱᱟ ᱫᱩᱞᱟᱹᱲ᱾ ᱦᱟᱞᱮᱞᱩᱭᱟ᱾ ᱤᱥᱚᱨ ᱵᱟᱵᱟ ᱚᱱᱠᱟ ᱠᱟᱱᱟ᱾ ᱟᱭᱢᱟ ᱫᱷᱟᱣ ᱜᱤᱫᱽᱨᱟᱹ ᱵᱟᱠᱚ ᱵᱩᱡᱷᱟᱹᱣ ᱠᱷᱟᱡ, ᱛᱚ ᱜᱤᱫᱽᱨᱟᱹ ᱮᱢᱟᱣᱟᱫᱮ ᱜᱮ ᱫᱷᱟᱲᱟ ᱫᱷᱟᱲᱟ᱾ ᱟᱭᱢᱟ ᱫᱷᱟᱣ ᱟᱵᱚ ᱤᱥᱚᱨᱟᱜ ᱠᱟᱛᱷᱟ ᱯᱨᱚᱪᱟᱨ, ᱯᱨᱚᱪᱟᱨ, ᱯᱨᱚᱪᱟᱨ ᱛᱮ ᱵᱟᱢ ᱵᱩᱡᱷᱟᱹᱣ ᱠᱷᱟᱡ, ᱟᱫᱚ ᱤᱥᱚᱨ ᱦᱚᱸᱭ ᱪᱟᱨᱱᱟᱣ ᱜᱮᱭᱟ ᱚᱠᱟ ᱥᱚᱢᱚᱭ ᱪᱚ᱾ ᱵᱟᱭᱵᱮᱞ ᱨᱮ ᱟᱹᱰᱤ ᱯᱩᱥᱴᱟᱹᱣ ᱛᱮ ᱢᱮᱱᱟᱜᱼᱟ᱾ ᱚᱱᱠᱟᱱᱟᱜ ᱥᱚᱢᱚᱥᱥᱟ, ᱚᱱᱠᱟᱱᱟᱜ ᱢᱩᱥᱠᱤᱞᱟᱛ ᱠᱚ ᱦᱤᱡᱩᱜᱼᱟ, ᱚᱱᱟ ᱫᱚ ᱪᱟᱨᱱᱟᱣ ᱠᱟᱱᱟ ᱢᱮᱱᱛᱮ ᱵᱩᱡᱷᱟᱹᱣ ᱢᱮ ᱟᱨ ᱢᱚᱱ ᱟᱹᱪᱩᱨ ᱛᱟᱢ᱾ ᱤᱥᱚᱨᱟᱜ ᱪᱟᱨᱱᱟᱣ ᱠᱟᱱᱟ ᱢᱮᱱᱛᱮ ᱵᱩᱡᱷᱟᱹᱣ ᱛᱟᱢ, ᱢᱚᱱ ᱟᱹᱪᱩᱨ ᱛᱟᱢ᱾ ᱟᱨ ᱢᱚᱱ ᱟᱹᱪᱩᱨ ᱞᱮᱠᱷᱟᱡ ᱫᱚ ᱵᱷᱟᱜᱤ ᱜᱮ ᱦᱩᱭᱩᱜᱼᱟ᱾ ᱜᱤᱫᱽᱨᱟᱹ ᱪᱮᱫ ᱞᱮᱠᱟ ᱪᱟᱨᱱᱟᱣ ᱠᱟᱛᱮ ᱢᱚᱱᱮᱢ ᱥᱤᱫᱷᱟᱹᱭ ᱛᱟᱭᱟ, ᱴᱮᱲᱟ ᱞᱮᱠᱟ ᱢᱚᱱᱮᱢ ᱡᱩᱛ ᱤᱫᱤ ᱛᱟᱭᱟ᱾ ᱦᱟᱞᱮᱞᱩᱭᱟ᱾ ᱮᱱᱠᱷᱟᱱ ᱤᱥᱚᱨ ᱫᱚ ᱵᱟᱝ ᱟᱫ ᱥᱟᱱᱟᱭᱮᱫᱮ ᱠᱟᱱᱟ, ᱤᱥᱚᱨ ᱫᱚ ᱥᱟᱭᱛᱟᱱᱟᱜ ᱛᱤ ᱫᱚ ᱵᱟᱝ ᱥᱩᱯᱩᱨ ᱥᱟᱱᱟᱭᱮᱫᱮ ᱠᱟᱱᱟ, ᱤᱥᱚᱨ ᱫᱚ ᱟᱵᱚ ᱵᱟᱧᱪᱟᱣ ᱥᱟᱱᱟᱭᱮᱫ ᱵᱚᱱ ᱠᱟᱱᱟ᱾ ᱟᱨ ᱤᱧᱟᱹᱜ ᱥᱟᱱᱟ ᱚᱱᱟᱜᱮ ᱢᱮᱱᱟᱜᱼᱟ, ᱤᱥᱚᱨᱟᱜ ᱥᱟᱱᱟ ᱚᱱᱟᱜᱮ ᱢᱮᱱᱟᱜᱼᱟ, ᱟᱵᱚ ᱡᱚᱛᱚ ᱦᱚᱲ ᱡᱮᱢᱚᱱ ᱥᱮᱨᱢᱟ ᱨᱟᱡᱽ ᱦᱟᱹᱵᱤᱡ ᱵᱚᱱ ᱥᱮᱴᱮᱨᱚᱜ᱾ ᱱᱚᱰᱮ ᱦᱚᱸ ᱡᱚᱛᱚᱣᱟᱜ ᱟᱵᱚ ᱠᱩᱞᱟᱹᱣ ᱪᱟᱞᱟᱜ ᱛᱟᱵᱚᱱ, ᱱᱚᱰᱮ ᱦᱚᱸ ᱪᱮᱫ ᱦᱚᱸ ᱚᱥᱩᱵᱤᱫᱷᱟ ᱵᱟᱝ ᱦᱩᱭᱩᱜ ᱛᱟᱵᱚᱱ, ᱡᱚᱢ ᱧᱩ, ᱠᱤᱪᱨᱤᱡ ᱠᱷᱟᱹᱰᱣᱟᱹᱜ, ᱯᱚᱭᱥᱟ ᱴᱟᱠᱟ, ᱜᱟᱹᱰᱤ ᱜᱷᱚᱲᱟ, ᱚᱲᱟᱜ ᱫᱩᱣᱟᱹᱨ ᱱᱚᱰᱮ ᱦᱚᱸ ᱛᱟᱦᱮᱱ, ᱟᱨ ᱥᱮᱨᱢᱟ ᱨᱮᱦᱚᱸ ᱡᱮᱢᱚᱱ ᱵᱚᱱ ᱥᱮᱴᱮᱨ ᱫᱟᱲᱮᱭᱟᱜ᱾ ᱦᱟᱞᱮᱞᱩᱭᱟ᱾ ᱚᱱᱟ ᱠᱟᱱᱟ ᱤᱥᱚᱨ ᱵᱟᱵᱟᱣᱟᱜ ᱢᱚᱱ᱾ ᱩᱱᱤᱜᱮ ᱟᱵᱚᱭ ᱟᱹᱭᱩᱨᱮᱫ ᱵᱚᱱ᱾